ᱟᱹᱞᱤᱧ ᱢᱟᱞᱤᱧ ᱵᱟᱲᱟᱭᱟ ᱠᱚ ᱞᱟᱜᱟ ᱯᱮ ᱞᱟᱹᱜᱤᱫ ᱦᱚᱨ ᱢᱮᱯ ᱵᱮᱱᱟᱣ ᱟᱠᱟᱱᱟ᱾ ᱢᱩᱲᱟᱹ ᱵᱟᱸᱫᱷᱟ ᱥᱮᱫ ᱟᱹᱰᱤ ᱚᱥᱟᱨ ᱦᱚᱨ ᱵᱮᱱᱟᱣ ᱟᱠᱟᱱᱟ, ᱰᱩᱢᱩᱨᱤᱭᱟᱹ ᱥᱮᱫ ᱦᱚᱸ ᱵᱮᱱᱟᱜ ᱠᱟᱱᱟ᱾ ᱚᱱᱟ ᱫᱚ ᱞᱟᱜᱟ ᱞᱟᱹᱜᱤᱫ ᱵᱮᱱᱟᱜ ᱠᱟᱱᱟ, ᱟᱯᱮᱭᱟᱜ ᱵᱷᱟᱹᱞᱟᱹᱭ ᱞᱟᱹᱜᱤᱫ ᱫᱚ ᱵᱟᱝᱟ᱾ ᱪᱮᱫ ᱵᱷᱟᱹᱞᱟᱹᱭ ᱦᱩᱭᱩᱜ ᱠᱟᱱᱟ? ᱛᱤᱱᱟᱹᱜ ᱦᱚᱲᱟᱜ ᱪᱟᱨ ᱪᱟᱠᱟ ᱢᱮᱱᱟᱜᱼᱟ? ᱵᱟᱹᱱᱩᱜᱼᱟ᱾ ᱚᱱᱟ ᱫᱚ ᱯᱟᱱᱱᱟ ᱚᱸᱰᱮ ᱠᱷᱚᱱ ᱟᱹᱛᱠᱤᱨ ᱞᱟᱹᱜᱤᱫ ᱛᱮ ᱚᱸᱰᱮ ᱥᱮᱬᱟ ᱨᱳᱰ ᱵᱮᱱᱟᱜ ᱠᱟᱱᱟ᱾ ᱟᱨ ᱚᱸᱰᱮ ᱟᱵᱚ ᱡᱩᱫᱤ ᱟᱱᱫᱳᱞᱚᱱ ᱠᱟᱱ, ᱟᱵᱚ ᱢᱟᱴ ᱞᱟᱹᱜᱤᱫ ᱛᱮ CRPF ᱟᱨ ᱯᱩᱞᱤᱥ ᱞᱚᱜᱚᱱ ᱠᱚ ᱥᱮᱴᱮᱨᱚᱜ ᱢᱟ, ᱚᱱᱟ ᱞᱟᱹᱜᱤᱫ ᱛᱮ ᱥᱮᱬᱟ ᱥᱮᱬᱟ ᱨᱳᱰ ᱵᱮᱱᱟᱜ ᱠᱟᱱᱟ᱾ ᱱᱚᱣᱟ ᱫᱚ ᱥᱟᱹᱨᱤ ᱠᱟᱛᱷᱟ᱾ ᱟᱹᱞᱤᱧ ᱫᱚ ᱟᱹᱰᱤ ᱯᱷᱤᱞᱳᱥᱚᱯᱷᱟᱨ ᱞᱮᱠᱟ ᱚᱱᱟ ᱜᱮᱞᱤᱧ ᱵᱟᱲᱟᱭᱟ᱾ ᱚᱱᱟᱛᱮ ᱥᱟᱹᱨᱤᱭᱟᱜ ᱞᱤᱧ ᱞᱟᱹᱭᱟ, ᱠᱤᱪᱷᱩ ᱜᱟᱱ ᱦᱚᱲ ᱠᱚ ᱟᱹᱲᱤᱥᱚᱜᱼᱟ᱾ ᱥᱟᱹᱨᱤᱭᱟᱜ ᱠᱟᱱᱟ᱾ ᱟᱨ ᱡᱩᱫᱤ ᱵᱟᱵᱚᱱ ᱢᱟᱹᱞᱤᱠ ᱠᱚᱣᱟ ᱞᱚᱜᱚᱱ, ᱮᱱᱠᱷᱟᱱ ᱫᱚ ᱱᱟᱦᱟᱜ ᱠᱚ ᱞᱟᱜᱟ ᱵᱚᱱ ᱞᱟᱹᱜᱤᱫ᱾ ᱟᱫᱚ ᱞᱚᱜᱚᱱ ᱫᱷᱟᱨᱟ ᱟᱵᱚ ᱢᱟᱹᱞᱤᱠ ᱦᱚᱪᱚ ᱠᱚᱣᱟ ᱵᱚᱱ, ᱟᱵᱚᱨᱮᱱ ᱢᱟᱹᱡᱷᱤ ᱠᱚ, ᱯᱟᱨᱜᱟᱱᱟ ᱠᱚ, ᱟᱨ ᱱᱩᱠᱩᱣᱟᱜ ᱫᱟᱲᱮ ᱵᱚᱱ ᱥᱟᱨᱥᱟᱣᱟ᱾ ᱚᱠᱟ ᱠᱚ ᱟᱵᱚ ᱡᱩᱫᱤ ᱟᱹᱛᱩ ᱨᱮᱵᱚᱱ ᱠᱮᱴᱮᱡ ᱮᱱᱟ ᱴᱟᱠᱟ ᱯᱩᱭᱥᱟᱹ ᱛᱮ, ᱛᱟᱦᱞᱮ ᱱᱩᱠᱩ ᱢᱟᱹᱡᱷᱤ ᱠᱚ ᱟᱵᱚ ᱜᱟᱹᱰᱤ ᱵᱚᱱ ᱛᱟᱠᱚᱭ ᱫᱟᱹᱲᱟᱭ᱾ ᱟᱥᱚᱞ ᱠᱟᱥᱛᱟᱢ ᱞᱟᱜᱟᱣ ᱛᱟᱦᱮᱱᱟ, ᱥᱴᱟᱨ ᱛᱟᱦᱮᱱᱟ, ᱤᱯᱤᱞ ᱪᱷᱟᱯ, ᱤᱯᱤᱞ ᱪᱷᱟᱯ ᱛᱟᱦᱮᱱᱟ ᱟᱨ ᱛᱟᱹᱨᱩᱵ ᱪᱷᱟᱯ᱾ ᱱᱩᱭᱟᱜ ᱜᱟᱹᱰᱤ ᱚᱠᱟ ᱨᱮᱦᱚᱸ ᱵᱟᱠᱚ ᱛᱤᱸᱜᱩᱭᱟ, ᱯᱟᱨᱜᱟᱱᱟ ᱥᱟᱦᱮᱵ ᱦᱤᱡᱩᱜ ᱠᱟᱱᱟ᱾ ᱤᱱᱟᱹᱠᱷᱟᱱ ᱟᱵᱚ ᱱᱩᱭ ᱱᱚᱣᱟ ᱯᱟᱣᱟᱨ ᱮᱢ ᱥᱟᱱᱟᱭᱮᱫ ᱵᱚᱱᱟ ᱪᱮ ᱵᱟᱝ? ᱱᱚᱝᱠᱟ ᱦᱮᱸ? ᱤᱪᱪᱷᱟ ᱦᱩᱭᱩᱜ ᱠᱟᱱᱟ ᱪᱮ ᱵᱟᱧᱡᱟᱨᱟᱱ ᱵᱮᱱᱟᱜ ᱥᱟᱱᱟᱭᱮᱫ ᱯᱮᱭᱟ? ᱵᱟᱧᱡᱟᱨᱟᱱ ᱵᱟᱝ? ᱛᱚ ᱤᱱᱟᱹᱠᱷᱟᱱ ᱢᱟᱹᱞᱤᱠ ᱵᱚᱱ ᱵᱮᱱᱟᱜ᱾ ᱟᱨ ᱟᱹᱞᱤᱧ ᱞᱤᱧ ᱢᱮᱱᱮᱜᱼᱟ, ᱢᱟ ᱡᱟᱦᱟᱸᱭ ᱥᱚᱢᱟᱡᱽ ᱨᱮ ᱟᱯᱮ ᱠᱷᱨᱤᱥᱴᱟᱱ ᱠᱚᱣᱟᱜ ᱪᱟᱨᱪ ᱯᱮ ᱵᱚᱞᱚ ᱵᱟᱲᱟᱜᱼᱟ, ᱪᱟᱞᱟᱜ ᱯᱮ ᱡᱟᱦᱟᱸ ᱛᱤᱥ, ᱤᱧ ᱫᱚᱧ ᱪᱟᱞᱟᱣ ᱵᱟᱲᱟᱜᱼᱟ᱾ ᱢᱩᱥᱞᱟᱹ ᱠᱚᱣᱟᱜ ᱨᱮᱦᱚᱸᱧ ᱵᱚᱞᱚ ᱟᱠᱟᱱᱟ, ᱯᱟᱧᱡᱟᱵᱤ ᱠᱚᱣᱟᱜ ᱨᱮᱦᱚᱸᱧ ᱪᱟᱞᱟᱜᱼᱟ᱾ ᱚᱸᱰᱮ ᱪᱮᱫ ᱯᱩᱭᱥᱟᱹ ᱠᱚ ᱮᱢᱟ, ᱟᱨ ᱚᱱᱟ ᱢᱟ ᱦᱟᱯᱛᱟ ᱨᱮ ᱢᱤᱫ ᱫᱤᱱ ᱠᱚ ᱮᱢᱮᱫ, ᱯᱨᱚᱛᱮᱠ ᱯᱚᱨᱤᱵᱟᱨ ᱠᱷᱚᱱ ᱠᱟᱢᱟᱣᱮᱫ ᱵᱟᱝ ᱠᱟᱢᱟᱣᱮᱫ, ᱟᱢ 100 ᱴᱟᱠᱟ ᱢᱤᱱᱤᱢᱟᱢ ᱫᱚᱠᱚ ᱮᱢᱟ᱾ ᱟᱨ ᱡᱟᱦᱟᱸᱭ ᱨᱳᱡᱽᱜᱟᱨᱮᱜᱼᱟ, ᱯᱩᱭᱥᱟᱹᱭ ᱠᱟᱢᱟᱣᱮᱜᱼᱟ, ᱩᱱᱤ ᱥᱟᱞ ᱨᱮ 3% ᱡᱚᱢᱟ ᱦᱩᱭᱩᱜᱼᱟ ᱥᱚᱢᱟᱡᱽ ᱞᱟᱹᱜᱤᱫ᱾ ᱛᱚᱵᱮ ᱮᱱᱟᱝ ᱩᱱᱠᱩᱣᱟᱜ ᱥᱚᱢᱟᱡᱽ ᱛᱮᱦᱮᱧ ᱠᱮᱴᱮᱡ ᱟᱠᱟᱱᱟ᱾ ᱯᱟᱧᱡᱟᱵᱤ ᱠᱚ ᱠᱚᱭᱮᱠ ᱥᱟᱞ ᱠᱚ ᱟᱱᱫᱳᱞᱚᱱ ᱠᱮᱜᱼᱟ ᱫᱤᱞᱞᱤ ᱨᱮ, ᱫᱟᱜ ᱨᱮ, ᱡᱟᱹᱯᱩᱫ ᱨᱮ, ᱨᱟᱵᱟᱝ ᱨᱮ, 700 ᱦᱚᱲ ᱠᱚ ᱜᱚᱡ ᱮᱱᱟ᱾ ᱥᱚᱨᱠᱟᱨ ᱛᱮᱦᱮᱧ ᱵᱟᱠᱚ, ᱮᱱ ᱨᱮᱦᱚᱸ ᱥᱚᱨᱠᱟᱨ ᱵᱟᱭ ᱵᱚᱛᱚᱨ ᱞᱮᱱᱟ, ᱩᱱᱠᱩ ᱴᱷᱮᱱ ᱫᱚᱢᱮ ᱯᱩᱭᱥᱟᱹ ᱢᱮᱱᱟᱜᱼᱟ᱾ ᱟᱫᱚ ᱟᱹᱞᱤᱧ ᱞᱤᱧ ᱢᱮᱱᱮᱫᱼᱟ, ᱟᱵᱚ ᱴᱷᱮᱱ ᱦᱟᱥᱟ ᱢᱮᱱᱟᱜᱼᱟ, ᱠᱷᱟᱹᱞᱤ ᱯᱩᱭᱥᱟᱹ ᱛᱟᱵᱚᱱ ᱵᱟᱹᱱᱩᱜᱼᱟ᱾ ᱟᱵᱚ ᱵᱚᱱ ᱡᱤᱛᱠᱟᱹᱨᱚᱜᱼᱟ, ᱟᱵᱚᱣᱟᱜ ᱡᱮᱛᱮᱭᱟᱜ ᱵᱟᱧᱪᱟᱜ, ᱡᱟᱦᱟᱸ ᱛᱤᱱᱟᱹᱜ ᱱᱚᱣᱟ ᱨᱮ ᱚᱞ ᱟᱠᱟᱱᱟ, ᱫᱷᱚᱨᱚᱢ ᱦᱚᱸᱠᱚ ᱮᱢᱟ ᱵᱚᱱᱟ, ᱪᱤᱠᱤ ᱦᱚᱸᱠᱚ ᱮᱢᱟ ᱵᱚᱱᱟ, ᱵᱤᱨ ᱵᱩᱨᱩ ᱵᱟᱧᱪᱟᱜᱼᱟ, ᱞᱟᱜᱟ ᱴᱷᱮᱱ ᱠᱷᱚᱱ ᱵᱚᱱ ᱵᱟᱧᱪᱟᱜᱼᱟ᱾ ᱤᱱᱟᱹᱠᱷᱟᱱ ᱱᱚᱣᱟ ᱠᱚ ᱛᱤᱱᱟᱹᱜ ᱱᱟᱯᱟᱭ ᱦᱚᱨ ᱠᱟᱱᱟ, ᱱᱚᱣᱟ ᱦᱩᱭᱩᱜ ᱫᱚᱨᱠᱟᱨ᱾ ᱟᱫᱚ ᱢᱟ ᱟᱯᱮ ᱠᱚ ᱛᱟᱞᱟᱨᱮ ᱱᱚᱜᱼᱚ ᱱᱩᱱᱟᱹᱜ ᱜᱟᱱ ᱞᱟᱹᱭ ᱠᱮᱜᱼᱟ ᱞᱤᱧ ᱡᱮ ᱱᱚᱣᱟ ᱡᱤᱱᱤᱥ ᱡᱩᱫᱤ ᱵᱟᱵᱚᱱ ᱠᱚᱨᱟᱣ ᱟᱠᱟᱫ ᱠᱷᱟᱱ, ᱮᱱᱠᱷᱟᱱ ᱫᱚ ᱟᱵᱚ ᱵᱟᱵᱚᱱ ᱵᱟᱧᱪᱟᱜᱼᱟ᱾ ᱟᱵᱚᱣᱟᱜ ᱵᱮᱵᱚᱥᱛᱷᱟ ᱛᱟᱵᱚᱱ᱾ ᱛᱮᱦᱮᱧ ᱢᱤᱫᱴᱤᱡ ᱡᱤᱱᱤᱥ ᱞᱤᱧ ᱞᱟᱹᱭᱟ, ᱟᱞᱚ ᱵᱚᱱ ᱟᱹᱲᱤᱥᱚᱜ ᱢᱟ, ᱢᱟᱹᱡᱷᱤ ᱠᱚᱯᱮ ᱦᱮᱡ ᱟᱠᱟᱱᱟ, ᱟᱯᱮ ᱫᱚ ᱵᱟᱹᱞᱤᱧ ᱫᱚᱥ ᱯᱮᱭᱟ, ᱢᱟᱹᱡᱷᱤ ᱠᱚᱫᱚ ᱵᱟᱹᱞᱤᱧ ᱫᱚᱥ ᱠᱚᱣᱟ᱾ ᱛᱮᱦᱮᱧ ᱚᱞ ᱯᱟᱲᱦᱟᱣ ᱦᱚᱲ ᱞᱤᱧ ᱫᱚᱥ ᱠᱚᱣᱟ ᱡᱮ ᱥᱚᱢᱟᱡᱽ ᱨᱮ ᱫᱩᱲᱩᱵ ᱵᱟᱝ ᱠᱚ ᱫᱩᱲᱩᱵᱼᱟ ᱟᱨ ᱢᱟᱹᱡᱷᱤ ᱠᱚᱠᱚ ᱮᱜᱮᱨ ᱠᱚᱣᱟ᱾ ᱱᱚᱣᱟ ᱡᱤᱱᱤᱥ ᱫᱚ ᱩᱪᱤᱛ ᱵᱟᱝ ᱠᱟᱱᱟ᱾ ᱡᱩᱫᱤ ᱢᱟᱹᱡᱷᱤ ᱵᱟᱭ ᱜᱟᱱᱮᱜᱼᱟ, ᱮᱱᱠᱷᱟᱱ ᱞᱟᱹᱞᱟᱹᱭ ᱦᱚᱸ ᱫᱚᱨᱠᱟᱨ ᱠᱟᱱᱟ᱾ ᱞᱟᱹᱞᱟᱹᱭ ᱫᱚᱨᱠᱟᱨ ᱪᱮ ᱵᱟᱝ? ᱚᱞ ᱯᱟᱲᱦᱟᱣ ᱦᱚᱲ ᱢᱟᱹᱡᱷᱤ ᱵᱚᱱ ᱥᱤᱠᱷᱱᱟᱹᱛ ᱠᱚᱣᱟ, ᱞᱟᱹᱭ ᱟᱠᱚᱣᱟ ᱡᱮ ᱱᱚᱣᱟ ᱢᱟᱹᱡᱷᱤ, ᱱᱚᱣᱟ ᱫᱚ ᱵᱟᱭ ᱜᱟᱱᱚᱜ ᱠᱟᱱᱟ᱾ ᱛᱮᱦᱮᱧ ᱢᱤᱫ ᱟᱹᱛᱩ ᱨᱮ ᱵᱟᱨᱭᱟ ᱢᱟᱹᱡᱷᱤ, ᱢᱤᱫ ᱟᱹᱛᱩ ᱨᱮ ᱵᱟᱨᱭᱟ ᱱᱟᱭᱠᱮ ᱠᱚ ᱵᱮᱱᱟᱜ ᱠᱟᱱᱟ᱾ ᱤᱱᱟᱹᱠᱷᱟᱱ ᱱᱚᱣᱟ ᱫᱚ ᱟᱹᱛᱩ ᱨᱟᱹᱯᱩᱫ ᱠᱟᱹᱢᱤ ᱠᱟᱱᱟ᱾ ᱟᱫᱚ ᱟᱹᱞᱤᱧ ᱫᱚ ᱵᱟᱨ ᱵᱟᱨ ᱟᱞᱮ ᱢᱟᱹᱡᱷᱤ ᱢᱟᱦᱟᱞ ᱨᱮᱦᱚᱸ ᱱᱚᱣᱟ ᱠᱟᱛᱷᱟ ᱞᱤᱧ ᱫᱚᱦᱚᱭᱟ ᱡᱮ ᱢᱟᱹᱡᱷᱤ ᱠᱚ ᱱᱚᱝᱠᱟᱱᱟᱜ ᱠᱟᱹᱢᱤ ᱟᱞᱚᱵᱚᱱ ᱠᱟᱹᱢᱤ ᱢᱟ ᱡᱮ ᱢᱤᱫ ᱟᱹᱛᱩ ᱨᱮ ᱵᱟᱨᱭᱟ ᱢᱟᱹᱡᱷᱤ, ᱢᱤᱫ ᱟᱹᱛᱩ ᱨᱮ ᱵᱟᱨᱭᱟ ᱱᱟᱭᱠᱮ, ᱱᱚᱣᱟ ᱵᱮᱵᱚᱥᱛᱷᱟ ᱫᱚ ᱵᱟᱭ ᱴᱷᱤᱠ᱾ ᱪᱮᱫ ᱞᱟᱹᱜᱤᱫ ᱱᱚᱣᱟ ᱚᱱᱠᱟᱜ ᱠᱟᱱᱟ? ᱪᱮᱫ ᱠᱚ ᱟᱹᱲᱤᱥ ᱟᱹᱯᱟᱹᱲᱤᱥ, ᱫᱩᱲᱩᱵ ᱠᱚ ᱵᱟᱭ ᱦᱩᱭᱩᱜ ᱠᱟᱱᱟ, ᱡᱟᱦᱟᱸ ᱠᱷᱟᱹᱛᱤᱨ ᱛᱮ ᱟᱹᱲᱤᱥ ᱟᱹᱯᱟᱹᱲᱤᱥ ᱵᱟᱹᱲᱛᱤ᱾ ᱟᱫᱚ ᱱᱚᱣᱟ ᱠᱚ ᱥᱩᱫᱷᱟᱹᱨ ᱟᱵᱚ᱾ ᱟᱨ ᱢᱟᱹᱡᱷᱤ ᱠᱚᱫᱚ ᱱᱤᱛᱚᱜ ᱟᱹᱰᱤ ᱵᱟᱹᱲᱛᱤ ᱵᱟᱝ ᱠᱚ ᱠᱟᱹᱢᱤ ᱫᱟᱲᱮᱭᱟᱜᱼᱟ, ᱚᱱᱟᱛᱮ ᱚᱞ ᱯᱟᱲᱦᱟᱣ ᱠᱚᱲᱟ ᱠᱚ ᱠᱩᱲᱤ ᱠᱚ ᱛᱟᱵᱚᱱ ᱥᱟᱢᱱᱮ ᱦᱤᱡᱩᱜ ᱯᱮ, ᱟᱠᱷᱲᱟ ᱫᱩᱯᱲᱩᱵ ᱨᱮᱵᱚᱱ ᱦᱤᱡᱩᱜ ᱢᱟ ᱟᱨ ᱱᱟᱯᱟᱭ ᱠᱟᱛᱷᱟ ᱠᱚᱵᱚᱱ ᱞᱟᱹᱭ ᱢᱟ, ᱪᱟᱨᱪᱟᱭᱟᱵᱚ, ᱛᱟᱠᱤ ᱟᱵᱚᱣᱟᱜ ᱵᱮᱵᱚᱥᱛᱷᱟ ᱟᱨᱦᱚᱸ ᱠᱮᱴᱮᱡᱚᱜ, ᱢᱟᱹᱡᱷᱤ ᱫᱟᱲᱮ ᱠᱚ ᱧᱟᱢᱟ, ᱯᱨᱚᱥᱟᱥᱚᱱ ᱠᱚ ᱵᱚᱛᱚᱨ ᱟᱵᱚᱱᱟ᱾ ᱟᱹᱞᱤᱧ ᱫᱚᱠᱚ ᱵᱚᱛᱚᱨ ᱟᱹᱞᱤᱧᱟ ᱯᱨᱚᱥᱟᱥᱚᱱ, ᱡᱟᱦᱟᱸ ᱨᱮᱞᱤᱧ ᱛᱤᱸᱜᱩ ᱟᱠᱟᱱ ᱠᱷᱟᱱ ᱠᱚ ᱢᱮᱱᱟ, "ᱱᱩᱭ ᱱᱟᱦᱟᱜ ᱪᱮᱫ ᱠᱚᱪᱚᱭ ᱢᱮᱛᱟ ᱠᱚᱣᱟ ᱦᱚᱲ, ᱟᱨ ᱤᱧ ᱱᱟᱦᱟᱜ ᱠᱚ ᱵᱮᱤᱡᱡᱚᱛᱤᱧᱟ᱾" ᱛᱚ ᱱᱚᱣᱟ ᱡᱤᱱᱤᱥ ᱟᱯᱮ ᱪᱮᱫᱟᱜ ᱵᱟᱯᱮ ᱫᱟᱲᱮᱭᱟᱜᱼᱟ? ᱟᱹᱞᱤᱧ ᱦᱚᱸ ᱱᱚᱣᱟ ᱫᱷᱟᱹᱨᱛᱤ ᱨᱮᱞᱤᱧ ᱡᱚᱱᱢᱚ ᱟᱠᱟᱱᱟ, ᱡᱟᱦᱟᱸᱭ ᱵᱟᱝ ᱡᱟᱦᱟᱸᱭ ᱟᱭᱳ ᱴᱷᱮᱱ᱾ ᱞᱮᱠᱤᱱ ᱮᱴᱟᱜ ᱦᱚᱲ ᱪᱮᱫᱟᱜ ᱵᱟᱵᱚᱱ ᱫᱟᱲᱮᱭᱟᱜ ᱠᱟᱱᱟ? ᱟᱹᱞᱤᱧ ᱞᱮᱠᱟ ᱨᱚᱲ ᱪᱮᱫᱚᱜ ᱢᱟᱵᱚᱱ, ᱨᱚᱲ ᱟᱵᱚᱱ, ᱟᱨ ᱥᱤᱠᱷᱱᱟᱹᱛ ᱵᱚᱱ ᱮᱢᱟ ᱠᱚᱣᱟ, ᱤᱱᱟᱹ ᱠᱷᱟᱱ ᱜᱮᱵᱚᱱ ᱜᱟᱱ᱾ ᱟᱫᱚ ᱵᱟᱠᱷᱟᱱ ᱯᱮ ᱢᱮᱱᱟ, ᱟᱹᱰᱤ ᱥᱚᱠᱛᱚ ᱱᱩᱠᱩ ᱫᱚᱠᱚ ᱱᱮᱛᱟᱜᱼᱟ, ᱚᱱᱟ ᱛᱮᱠᱚ ᱨᱚᱲᱮᱫ ᱵᱟᱝ᱾ ᱟᱹᱞᱤᱧ ᱦᱚᱸ ᱞᱟᱦᱟ ᱫᱚ ᱱᱮᱛᱟ ᱫᱚ ᱵᱟᱹᱞᱤᱧ ᱛᱟᱦᱮᱸ ᱠᱟᱱᱟ᱾ ᱠᱚᱞᱮᱡᱽ ᱥᱚᱢᱚᱭ ᱠᱷᱚᱱ ᱟᱹᱞᱤᱧ ᱞᱤᱧ ᱨᱚᱲᱟ, ᱚᱱᱟ ᱛᱟᱹᱞᱤᱧ ᱛᱟᱦᱮᱸ ᱠᱟᱱᱟ ᱜᱩᱱ, ᱢᱟᱱᱮ ᱞᱤᱰᱟᱨᱥᱤᱯ ᱞᱤᱧ ᱦᱟᱛᱟᱣ ᱫᱟᱲᱮᱭᱟᱜᱼᱟ᱾ ᱛᱮᱦᱮᱧ ᱟᱵᱚ ᱥᱚᱢᱟᱡᱽ ᱨᱮ ᱞᱤᱰᱟᱨ ᱢᱟᱱᱮ ᱡᱟᱦᱟᱸ ᱢᱟᱹᱡᱷᱤ ᱜᱮᱵᱚᱱ ᱢᱟᱱᱟᱣᱮᱫ, ᱥᱚᱢᱟᱡᱽ ᱨᱮ ᱚᱞ ᱯᱟᱲᱦᱟᱣ ᱠᱚᱲᱟ ᱠᱚ ᱞᱤᱰᱟᱨ ᱵᱮᱱᱟᱜ ᱯᱮ, ᱥᱟᱢᱟᱡᱤᱠ ᱞᱤᱰᱟᱨ᱾ ᱛᱚᱵᱮ ᱮᱱᱟᱝ ᱥᱚᱢᱟᱡᱽ ᱛᱟᱵᱚᱱ ᱡᱩᱢᱤᱫᱚᱜᱼᱟ, ᱠᱮᱴᱮᱡᱚᱜᱼᱟ᱾ ᱜᱟᱱ ᱟᱵᱚᱱ ᱛᱚ? ᱡᱩᱣᱟᱹᱱ ᱠᱚᱲᱟ ᱠᱚ ᱪᱮᱫ ᱯᱮ ᱢᱮᱱᱟ, ᱚᱞ ᱯᱟᱲᱦᱟᱣ ᱠᱚᱲᱟ? ᱠᱩᱲᱤ ᱠᱚᱦᱚᱸ ᱚᱱᱟᱧ ᱢᱮᱱᱮᱜᱼᱟ, ᱞᱤᱰᱟᱨ ᱵᱮᱱᱟᱣ ᱦᱩᱭᱩᱜᱼᱟ, ᱥᱟᱢᱟᱡᱤᱠ ᱞᱤᱰᱟᱨ᱾ ᱨᱟᱡᱽᱱᱤᱛᱤ ᱞᱤᱰᱟᱨ ᱫᱚ ᱯᱚᱨᱮ ᱨᱮᱱᱟᱜ ᱠᱟᱛᱷᱟ ᱠᱟᱱᱟ᱾ ᱢᱤᱫᱴᱤᱡ ᱜᱮ ᱯᱚᱞᱤᱴᱤᱠᱟᱞ ᱞᱤᱰᱟᱨ ᱫᱚ ᱢᱮᱱᱟᱜᱼᱟ, ᱞᱮᱠᱤᱱ ᱥᱚᱢᱟᱡᱽ ᱨᱮ ᱩᱱᱟᱹᱜ ᱜᱟᱱ ᱟᱹᱛᱩ ᱚᱲᱟᱜ ᱛᱟᱵᱚᱱ ᱢᱮᱱᱟᱜᱼᱟ, ᱛᱤᱱᱟᱹᱜ ᱞᱤᱰᱟᱨ ᱢᱮᱱᱟᱜ ᱵᱚᱱᱟ? ᱵᱟᱝ, ᱢᱤᱫᱴᱤᱡ ᱯᱨᱚᱠᱷᱚᱸᱰ ᱨᱮ ᱢᱤᱫ ᱦᱚᱲ ᱜᱟᱱ ᱜᱮ ᱥᱮᱭᱟᱱ ᱫᱷᱟᱨᱟᱭ ᱢᱮᱱᱟᱭᱟ, ᱵᱟᱹᱠᱤ ᱢᱟ ᱚᱠᱚᱭ ᱵᱟᱯᱮ ᱨᱚᱲ ᱠᱮᱫᱟ᱾ ᱟᱫᱚᱞᱤᱧ ᱢᱮᱱᱟ, ᱨᱚᱲ ᱪᱮᱫᱚᱜ ᱯᱮ, ᱟᱭᱤᱱ ᱪᱮᱫᱚᱜ ᱯᱮ, ᱠᱟᱹᱱᱩᱱ ᱪᱮᱫᱚᱜ ᱯᱮ᱾ ᱟᱹᱰᱤᱜᱟᱱ ᱱᱚᱜᱼᱚᱭ ᱠᱟᱜᱚᱡᱽ ᱞᱤᱧ ᱟᱹᱜᱩ ᱟᱠᱟᱫ, ᱢᱟᱹᱡᱷᱤ ᱠᱚ ᱱᱤᱛᱚᱜ ᱩᱱᱟᱹᱜ ᱫᱟᱲᱮ ᱠᱚ ᱧᱟᱢ ᱞᱟᱹᱜᱤᱫ ᱯᱮᱥᱟ ᱠᱟᱹᱱᱩᱱ ᱨᱮ, ᱡᱮ ᱟᱹᱛᱩ ᱨᱮ ᱯᱩᱞᱤᱥ ᱵᱟᱭ ᱵᱚᱞᱚ ᱠᱮᱭᱟ ᱱᱩᱭᱟᱜ ᱵᱤᱱᱟᱹ ᱠᱩᱞᱤ ᱛᱮ, ᱟᱹᱛᱩ ᱨᱮᱱᱟᱜ ᱦᱟᱥᱟ ᱵᱟᱭ ᱦᱟᱛᱟᱣ ᱠᱮᱭᱟ ᱢᱟᱹᱡᱷᱤ ᱵᱤᱱᱟᱹ ᱠᱩᱞᱤ ᱛᱮ, ᱢᱟᱱᱮ ᱜᱨᱟᱢ ᱥᱚᱵᱷᱟ ᱵᱤᱱᱟᱹ ᱠᱩᱞᱤ ᱛᱮ᱾ ᱢᱤᱫᱴᱤᱡ ᱥᱚᱲᱚᱠ ᱵᱟᱭ ᱵᱮᱱᱟᱣ, ᱱᱟᱞᱤ ᱵᱟᱭ ᱵᱮᱱᱟᱣ, ᱪᱮᱫ ᱜᱮ ᱵᱟᱭ ᱵᱮᱱᱟᱣ, ᱪᱮᱫ ᱜᱮ ᱵᱟᱭ ᱵᱮᱱᱟᱣ ᱜᱨᱟᱢ ᱥᱚᱵᱷᱟ ᱵᱤᱱᱟᱹ ᱠᱩᱞᱤ ᱛᱮ᱾ ᱤᱱᱟᱹᱠᱷᱟᱱ ᱜᱨᱟᱢ ᱥᱚᱵᱷᱟ ᱨᱮ ᱱᱤᱛᱚᱜ ᱢᱟᱹᱡᱷᱤ ᱠᱚ ᱛᱟᱵᱚᱱ ᱠᱚ ᱚᱞ ᱯᱟᱲᱦᱟᱣ ᱠᱚᱢ ᱜᱮᱭᱟ ᱠᱚ, ᱥᱤᱠᱷᱱᱟᱹᱛ᱾ ᱟᱫᱚ ᱱᱚᱣᱟ ᱞᱟᱹᱜᱤᱫ ᱛᱮ ᱚᱞ ᱯᱟᱲᱦᱟᱣ ᱠᱚ ᱞᱟᱹᱜᱤᱫ, ᱚᱞ ᱯᱟᱲᱦᱟᱣ ᱠᱚᱲᱟ ᱠᱩᱲᱤ ᱠᱚ ᱥᱟᱢᱱᱮ ᱦᱤᱡᱩᱜ ᱦᱩᱭᱩᱜᱼᱟ, ᱛᱚᱵᱮ ᱮᱱᱟᱝ ᱱᱚᱣᱟ ᱟᱹᱭᱤᱱ ᱛᱟᱵᱚᱱ ᱞᱟᱹᱜᱩᱜᱼᱟ᱾ ᱦᱮᱸ ᱪᱮ? ᱟᱫᱚ ᱟᱹᱰᱤᱜᱟᱱ ᱞᱤᱧ ᱨᱚᱲ ᱠᱮᱜᱼᱟ᱾ ᱟᱫᱚ ᱟᱹᱞᱤᱧ ᱟᱯᱮ ᱠᱚᱴᱷᱮᱱ ᱱᱚᱣᱟ ᱞᱤᱧ ᱟᱸᱥ ᱞᱤᱧ ᱫᱚᱦᱚᱭᱟ ᱡᱮ ᱡᱟᱦᱟᱸ ᱛᱤᱱᱟᱹᱜ ᱜᱮ ᱨᱚᱲ ᱠᱮᱜᱼᱟ ᱞᱤᱧ, ᱟᱯᱮ ᱠᱚ ᱠᱩᱠᱞᱤ ᱫᱚᱦᱚᱭ ᱯᱮ, ᱛᱚᱵᱮ ᱴᱷᱤᱠᱟᱹᱜᱼᱟ ᱡᱮ ᱛᱤᱱᱟᱹᱜ ᱯᱮ ᱵᱩᱡᱷᱟᱹᱣ ᱧᱟᱢᱮᱜᱼᱟ᱾ ᱥᱠᱩᱞ ᱠᱚᱨᱮ ᱠᱚ ᱠᱩᱞᱤ ᱠᱚᱣᱟ, "ᱥᱟᱢᱡᱷᱟ?" ᱢᱟᱥᱴᱟᱨ ᱠᱚ ᱢᱮᱱᱟ, "ᱥᱟᱢᱡᱷᱟ?" "ᱦᱟᱸ᱾" ᱤᱱᱟᱹᱠᱷᱟᱱ ᱢᱟᱥᱴᱟᱨ ᱢᱮᱱᱟ, "ᱦᱳᱭ, ᱯᱟᱞᱮ ᱯᱮ ᱵᱩᱡᱷᱟᱹᱣ᱾" ᱡᱩᱫᱤ ᱜᱤᱫᱽᱨᱟᱹ ᱜᱟᱞᱟᱛ ᱮ ᱠᱩᱞᱤᱭᱟ, ᱮᱱᱠᱷᱟᱱ ᱢᱟᱥᱴᱟᱨ ᱮ ᱴᱷᱤᱠᱟᱹᱭᱟ, "ᱤᱧ ᱯᱟᱞᱮ ᱵᱟᱹᱧ ᱜᱟᱱ ᱞᱮᱜᱼᱟ ᱞᱟᱹᱭ᱾" ᱤᱱᱟᱹᱠᱷᱟᱱ ᱩᱱᱤ ᱪᱮᱥᱴᱟᱭᱟ ᱚᱠᱟ ᱞᱮᱠᱟᱛᱤᱧ ᱵᱩᱡᱷᱟᱹᱣ ᱦᱚᱪᱚᱭ᱾ ᱟᱯᱮ ᱦᱚᱸ ᱚᱱᱠᱟ ᱜᱮ ᱠᱩᱠᱞᱤ ᱫᱚᱦᱚᱭ ᱯᱮ ᱛᱟᱵᱚᱱ, ᱦᱮᱸ ᱪᱮ? ᱠᱩᱠᱞᱤ ᱯᱮ ᱫᱚᱦᱚ ᱞᱮᱠᱷᱟᱱ ᱟᱞᱮ ᱚᱱᱟ ᱢᱤᱫᱴᱤᱡ ᱥᱟᱦᱟᱥ ᱞᱮ ᱧᱟᱢᱟ ᱟᱨ ᱱᱚᱣᱟ ᱨᱮ ᱟᱞᱮ ᱥᱤᱠᱷᱱᱟᱹᱛ ᱞᱮ ᱧᱟᱢᱟ ᱡᱮ ᱪᱮᱫ ᱤᱧ ᱵᱟᱹᱧ ᱥᱮᱴᱮᱨᱮᱜᱼᱟ ᱞᱟᱹᱭ᱾ ᱦᱮᱸ ᱪᱮ? ᱟᱫᱚ ᱢᱩᱞ ᱠᱟᱛᱷᱟ ᱫᱚ ᱱᱚᱣᱟ ᱠᱟᱱᱟ, ᱢᱤᱫ ᱫᱤᱱ ᱨᱮ ᱟᱹᱰᱤ ᱵᱟᱹᱲᱛᱤ ᱵᱟᱝ ᱞᱟᱹᱭ ᱫᱚᱨᱠᱟᱨ, ᱵᱟᱠᱷᱟᱱ ᱢᱮᱱᱟ ᱠᱚ ᱰᱷᱮᱨ ᱡᱚᱢ ᱞᱮᱠᱷᱟᱱ ᱚᱯᱡᱤᱨᱱᱚᱜᱼᱟ᱾ ᱟᱫᱚ ᱟᱹᱭᱤᱱ ᱠᱟᱛᱷᱟ ᱠᱟᱱᱟ ᱛᱚ, ᱟᱹᱭᱤᱱ ᱠᱟᱛᱷᱟ ᱠᱟᱱᱟ ᱰᱷᱮᱨ ᱢᱤᱫ ᱫᱤᱱ ᱨᱮ ᱞᱟᱹᱭ᱾ ᱱᱚᱣᱟ 2 ᱥᱟᱞ 8 ᱢᱟᱹᱦᱱᱟᱹ 11 ᱫᱤᱱ ᱞᱟᱜᱟᱣ ᱞᱮᱱᱟ ᱱᱚᱣᱟ ᱥᱚᱝᱵᱤᱫᱷᱟᱱ ᱵᱮᱱᱟᱣ, ᱟᱨ ᱤᱧ 1 ᱜᱷᱚᱱᱴᱟ ᱨᱮ ᱡᱮᱛᱮᱭᱟᱜ ᱤᱧ ᱞᱟᱹᱭ ᱟᱯᱮᱭᱟ, ᱚᱱᱟ ᱵᱟᱭ ᱦᱚᱡᱚᱢ᱾ ᱚᱱᱟ ᱞᱟᱹᱜᱤᱫ ᱟᱹᱞᱤᱧ ᱞᱤᱧ ᱢᱮᱱᱟ, ᱠᱟᱹᱡ ᱠᱟᱹᱡ ᱛᱮᱵᱚᱱ ᱪᱮᱫᱚᱜᱼᱟ᱾ ᱡᱟᱦᱟᱸ ᱨᱮ ᱱᱚᱝᱠᱟ ᱠᱚ ᱦᱚᱦᱚᱭᱟ, ᱚᱸᱰᱮ ᱥᱩᱨᱩᱜ ᱢᱟᱵᱚᱱ, ᱦᱮᱸ ᱪᱮ? ᱟᱹᱰᱤ ᱞᱤᱧ ᱥᱟᱨᱦᱟᱣ ᱯᱮᱭᱟ ᱡᱮ ᱱᱚᱣᱟ ᱛᱮᱦᱮᱧ ᱯᱟᱣᱲᱟ ᱯᱚᱨᱚᱵᱽ ᱨᱮ ᱟᱹᱰᱤ ᱥᱟᱸᱜᱮ ᱠᱩᱲᱤ ᱦᱚᱯᱚᱱ ᱯᱮ ᱥᱩᱨ ᱮᱱᱟ᱾ ᱚᱱᱟ ᱞᱟᱹᱜᱤᱫ ᱫᱚ ᱥᱟᱱᱟᱢ ᱢᱟᱹᱡᱷᱤ ᱞᱤᱧ ᱥᱟᱨᱦᱟᱣ ᱯᱮᱭᱟ ᱡᱮ ᱟᱯᱮ ᱟᱹᱛᱩ ᱟᱹᱛᱩ ᱨᱮᱱ ᱭᱟ ᱱᱤᱡᱮᱨ ᱱᱤᱡᱮᱨ ᱚᱲᱟᱜ ᱨᱮᱱ ᱯᱮ ᱟᱹᱜᱩ ᱛᱟᱨᱟ ᱟᱠᱟᱫ ᱠᱚᱣᱟ᱾ ᱟᱨ ᱡᱩᱣᱟᱹᱱ ᱠᱚᱲᱟ ᱠᱚᱦᱚᱸ ᱰᱷᱮᱨ ᱞᱤᱧ ᱧᱮᱞᱮᱫ ᱠᱚᱣᱟ ᱱᱚᱰᱮ, ᱢᱟᱱᱮ 50 ᱯᱞᱟᱥ ᱠᱷᱚᱱ ᱠᱚᱢ ᱣᱟᱞᱟ ᱠᱚ, 50 ᱯᱞᱟᱥ ᱨᱮᱱ ᱫᱚᱠᱚ ᱠᱚᱢ ᱜᱮᱭᱟ ᱱᱚᱰᱮ, ᱟᱨ ᱵᱤᱞᱳ 40 ᱤᱭᱟᱨᱥ ᱠᱚ ᱥᱟᱸᱜᱮᱭᱟᱠᱚ᱾ ᱛᱚ ᱟᱹᱞᱤᱧ ᱚᱱᱟ ᱯᱚᱡᱤᱴᱤᱵᱷ ᱞᱤᱧ ᱧᱮᱞᱮᱜᱼᱟ, ᱢᱤᱫᱴᱤᱡ ᱵᱟᱠᱚ ᱢᱮᱱᱟ ᱟᱞᱦᱟ, ᱟᱞᱦᱟ ᱞᱤᱧ ᱧᱮᱞᱮᱜᱼᱟ ᱡᱮ ᱡᱟᱦᱟᱸᱛᱮ ᱟᱵᱚ ᱥᱚᱢᱟᱡᱽ ᱵᱚᱱ ᱠᱮᱴᱮᱡ ᱫᱟᱲᱮᱭᱟᱜᱼᱟ᱾ ᱠᱮᱴᱮᱡ ᱫᱟᱲᱮᱭᱟᱜᱼᱟ ᱵᱚᱱ ᱪᱮ? ᱠᱮᱴᱮᱡ ᱫᱟᱲᱮᱭᱟᱜᱼᱟ ᱵᱚᱱ᱾ ᱪᱮᱫ ᱠᱚ ᱢᱮᱱᱮᱜᱼᱟ? ᱡᱩᱣᱟᱹᱱ ᱠᱚᱣᱟᱜ ᱛᱟᱨᱮᱱ ᱨᱮ ᱢᱮᱱᱟᱜᱼᱟ ᱫᱤᱥᱚᱢ᱾ ᱟᱨ ᱵᱟᱝᱠᱷᱟᱱ ᱫᱚ ᱡᱩᱫᱤ ᱦᱚᱞᱟ ᱢᱟᱦᱫᱮᱨ ᱟᱹᱞᱤᱧ ᱨᱟᱸᱪᱤ ᱨᱮᱱᱟᱜ ᱢᱤᱫᱴᱤᱡ ᱵᱷᱤᱰᱤᱭᱳ ᱞᱤᱧ ᱧᱮᱞᱮᱫ ᱛᱟᱦᱮᱱᱟ, ᱢᱤᱫᱴᱤᱡ ᱵᱷᱟᱜᱚᱛ ᱠᱟᱱᱟᱭ᱾ ᱟᱫᱚ ᱩᱱᱤ ᱢᱮᱱᱮᱜᱼᱟ, ᱪᱮᱫᱟᱜ ᱵᱚᱱ ᱦᱟᱨᱟᱜ ᱠᱟᱱᱟ ᱱᱮᱛᱟᱨ, ᱚᱱᱟ ᱠᱟᱨᱚᱱ ᱞᱤᱧ ᱞᱟᱹᱭ ᱟᱯᱮᱭᱟ᱾ ᱡᱮᱛᱮ ᱟᱹᱛᱩ ᱨᱮ ᱱᱮᱛᱟᱨ 20 ᱵᱚᱪᱷᱚᱨ ᱠᱚᱲᱟ ᱠᱚ ᱜᱚᱴᱟ ᱜᱮ ᱱᱚᱜᱼᱚ ᱱᱚᱝᱠᱟ ᱠᱚ ᱛᱟᱲᱟᱢᱮᱜᱼᱟ᱾ ᱟᱨ ᱵᱟᱝᱠᱷᱟᱱ ᱫᱚ ᱢᱳᱵᱟᱭᱤᱞ ᱚᱰᱚᱠ ᱠᱟᱛᱮ ᱠᱚ ᱪᱷᱩᱴᱟᱹᱣ ᱟᱠᱟᱱᱟ, ᱢᱚᱬᱮ ᱜᱚᱴᱮᱡ ᱠᱚ ᱫᱩᱲᱩᱵ ᱟᱠᱟᱱᱟ ᱯᱤᱸᱰᱟᱹ ᱨᱮ, ᱟᱨ ᱡᱮᱛᱮ ᱢᱳᱵᱟᱭᱤᱞ ᱨᱮᱠᱚ ᱪᱷᱩᱴᱟᱹᱣ ᱟᱠᱟᱱᱟ᱾ ᱤᱱᱟᱹᱠᱷᱟᱱ ᱥᱚᱢᱟᱡᱽ ᱪᱮᱫ ᱪᱮᱠᱟᱜ ᱠᱟᱱᱟ, ᱩᱱᱤ ᱫᱚ ᱠᱳᱱᱳ ᱜᱚᱨᱚᱡᱽ ᱵᱟᱝ᱾ ᱟᱫᱚᱞᱤᱧ ᱢᱮᱱᱟ, ᱢᱟ ᱛᱟᱵᱚᱱ ᱡᱩᱣᱟᱹᱱ ᱠᱚ, ᱟᱹᱰᱤ ᱥᱟᱸᱜᱮ ᱡᱩᱣᱟᱹᱱ ᱯᱮ ᱦᱮᱡ ᱟᱠᱟᱱᱟ, ᱱᱚᱝᱠᱟ ᱟᱞᱚᱯᱮ ᱱᱚᱝᱠᱟ ᱩᱛᱟᱹᱨᱚᱜᱼᱟ, ᱦᱮᱸ ᱪᱮ? ᱢᱟᱛᱠᱚᱢ ᱛᱮ ᱠᱤᱥᱟᱹᱬᱚᱜ ᱨᱮᱱᱟᱜ ᱵᱚᱱ ᱩᱭᱦᱟᱹᱨ ᱢᱟ᱾ ᱪᱟᱣᱞᱮ ᱨᱮᱱᱟᱜ ᱵᱟᱹᱞᱤᱧ ᱞᱟᱹᱭ ᱞᱮᱫ, ᱪᱟᱣᱞᱮ ᱦᱚᱸ ᱦᱩᱲᱩ ᱛᱮᱜᱮ ᱪᱟᱣᱞᱮ ᱵᱮᱱᱟᱜᱼᱟ, ᱟᱨ ᱚᱱᱟ ᱪᱟᱣᱞᱮ ᱟᱵᱚ ᱫᱚ 18 ᱴᱟᱠᱟ ᱛᱮᱵᱚᱱ ᱟᱹᱠᱷᱨᱤᱧᱟ ᱦᱩᱲᱩ᱾ 18 ᱴᱟᱠᱟ ᱛᱮᱯᱮ ᱟᱹᱠᱷᱨᱤᱧᱟ ᱪᱮ? 18 ᱠᱷᱚᱱ 20᱾ ᱟᱫᱚ ᱟᱹᱞᱤᱧ ᱞᱤᱧ ᱢᱮᱱᱟ, ᱚᱱᱟ ᱪᱟᱣᱞᱮ 150 ᱴᱟᱠᱟ ᱛᱮᱵᱚᱱ ᱟᱹᱠᱷᱨᱤᱧ ᱠᱷᱟᱱ ᱰᱷᱮᱨ ᱯᱩᱭᱥᱟᱹ ᱦᱩᱭᱩᱜᱼᱟ ᱪᱮ ᱵᱟᱝ? 3000 ᱨᱮᱱᱟᱜ ᱯᱩᱸᱡᱤ ᱞᱟᱜᱟᱣ ᱠᱟᱛᱮ 12,000 ᱯᱮ ᱠᱟᱢᱟᱣ ᱠᱷᱟᱱ ᱵᱮᱥᱚᱜᱼᱟ ᱪᱮ ᱵᱟᱝ? ᱟᱨ ᱢᱤᱫ ᱫᱤᱱ ᱨᱮ 12,000 ᱯᱮ ᱠᱟᱢᱟᱣ, ᱢᱟᱱᱮ ᱠᱚᱨᱮ 10,000᱾ ᱢᱤᱫ ᱫᱤᱱ ᱨᱮ 10,000 ᱨᱮᱱᱟᱜ ᱡᱩᱫᱤ ᱯᱮ ᱠᱟᱢᱟᱣᱟ, ᱢᱟᱹᱦᱱᱟᱹ ᱛᱤᱱᱟᱹᱜ ᱦᱩᱭᱩᱜ ᱠᱟᱱᱟ? 3 ᱞᱟᱠᱷ᱾ 3 ᱞᱟᱠᱷ ᱛᱮ ᱤᱱᱟᱹ ᱠᱷᱟᱱ ᱠᱟᱹᱢᱤ ᱣᱟᱞᱟ, ᱪᱟᱹᱠᱨᱤ ᱣᱟᱞᱟ ᱠᱚ ᱧᱟᱢᱮᱜᱼᱟ? ᱵᱮᱝᱠ ᱣᱟᱞᱟ ᱵᱟᱠᱚ ᱧᱟᱢᱟ, ᱨᱮᱞᱣᱮ ᱣᱟᱞᱟ ᱵᱟᱝ᱾ ᱤᱱᱟᱹ ᱠᱷᱟᱱ ᱵᱩᱡᱷᱟᱹᱣ ᱢᱮ, ᱵᱤᱫᱷᱟᱭᱚᱠ ᱟᱜ ᱯᱮᱢᱮᱱᱴ ᱛᱟᱭ ᱩᱱᱟᱹᱜ ᱵᱟᱹᱱᱩᱜ ᱟᱱᱟ, 3 ᱞᱟᱠᱷ᱾ ᱟᱫᱚ ᱟᱯᱮ 3 ᱞᱟᱠᱷ ᱠᱟᱢᱟᱣ ᱡᱮᱛᱮ ᱦᱚᱲ ᱯᱮ ᱫᱟᱲᱮᱭᱟᱜᱼᱟ᱾ ᱪᱮᱫ ᱞᱮᱠᱟᱨᱮ? ᱵᱟᱯᱮ ᱠᱩᱞᱤᱧ ᱠᱟᱱ ᱫᱚ᱾ ᱪᱮᱫ ᱞᱮᱠᱟᱨᱮ 3 ᱞᱟᱠᱷ ᱯᱮ ᱠᱟᱢᱟᱣᱟ? ᱵᱟᱯᱮ ᱠᱩᱞᱤᱧ ᱠᱟᱱ ᱫᱚ᱾ ᱦᱮᱸ? ᱟᱫᱚ ᱟᱯᱮ ᱢᱤᱞ ᱠᱷᱩᱞᱟᱹᱣ ᱦᱩᱭ ᱟᱯᱮᱭᱟ᱾ ᱢᱤᱞ ᱯᱮ ᱠᱷᱩᱞᱟᱹᱣ ᱫᱟᱲᱮᱭᱟᱜᱼᱟ? ᱦᱮᱸ? ᱵᱟᱠᱚ ᱫᱟᱲᱮᱭᱟᱜᱼᱟ᱾ ᱫᱟᱲᱮᱭᱟᱜᱼᱟ ᱯᱮ ᱢᱤᱞ? ᱟᱫᱚ ᱮᱠᱞᱟ ᱛᱮᱫᱚ ᱵᱟᱭ ᱫᱟᱲᱮᱭᱟᱜᱼᱟ ᱥᱮ, ᱢᱚᱛᱞᱚᱵ ᱠᱤ ᱢᱚᱦᱤᱞᱟ ᱫᱚ ᱮᱠᱡᱩᱴ ᱦᱩᱭᱩᱜᱼᱟ, ᱛᱚᱵᱮ ᱡᱮ ᱫᱟᱲᱮᱭᱟᱜᱼᱟ, ᱵᱟᱠᱷᱟᱡ ᱫᱚ ᱮᱠᱞᱟ ᱛᱮᱫᱚ ᱚᱠᱚᱭ ᱦᱚᱸ ᱵᱟᱭ ᱫᱟᱲᱮᱭᱟᱜᱼᱟ᱾ ᱵᱟᱝᱟ, ᱢᱟᱨᱣᱟᱲᱤ ᱫᱚ ᱮᱠᱞᱟ ᱛᱮᱜᱮ ᱠᱚ ᱵᱤᱡᱽᱱᱮᱥᱟ᱾ ᱫᱩ ᱱᱟᱦᱟᱜ ᱯᱟᱛᱟ ᱞᱟᱜᱟᱣ ᱯᱮ ᱪᱟᱠᱩᱞᱤᱭᱟᱹ ᱨᱮ, ᱫᱷᱟᱞᱵᱷᱩᱢᱜᱚᱲ ᱨᱮ, ᱮᱠᱞᱟ ᱛᱮᱜᱮ ᱢᱤᱞ ᱠᱚ ᱠᱷᱩᱞᱟᱹᱣ ᱟᱠᱟᱫ᱾ ᱟᱨ ᱟᱵᱚ ᱴᱷᱮᱱ ᱠᱷᱚᱱ 18 ᱴᱟᱠᱟ ᱛᱮ ᱪᱟᱣᱞᱮ ᱤᱫᱤᱭᱮᱜᱼᱟ, ᱟᱨ ᱩᱱᱤ ᱢᱤᱞ ᱨᱮ 1 ᱜᱷᱚᱱᱴᱟ ᱛᱮᱜᱮ ᱪᱟᱣᱞᱮ ᱵᱮᱱᱟᱣ ᱠᱟᱛᱮ, ᱯᱮᱠᱮᱴ ᱠᱟᱛᱮ, MRP ᱠᱟᱛᱮ, MRP ᱢᱟᱱᱮ ᱫᱟᱢ ᱮ ᱛᱚᱞᱮᱜᱼᱟ, ᱟᱨ ᱵᱟᱡᱟᱨ ᱨᱮ ᱦᱤᱡᱩᱜ ᱠᱟᱱᱟ, ᱟᱨᱚ ᱟᱵᱚ ᱜᱮᱵᱚᱱ ᱦᱟᱛᱟᱣᱮᱫᱼᱟ 40 ᱴᱟᱠᱟ ᱛᱮ᱾ ᱟᱫᱚ ᱠᱟᱛᱷᱟ ᱪᱮᱫ ᱦᱩᱭᱩᱜ ᱠᱟᱱᱟ, ᱩᱱᱤ ᱴᱷᱮᱱ ᱫᱚ ᱯᱩᱸᱡᱤ ᱢᱮᱱᱟᱜᱼᱟ, ᱢᱮᱱᱠᱷᱟᱱ ᱟᱞᱮ ᱴᱷᱮᱱ ᱢᱟ ᱵᱟᱹᱱᱩᱜ ᱟᱹᱱᱤᱡ ᱥᱮ᱾ ᱟᱹᱞᱤᱧ ᱞᱤᱧ ᱞᱟᱹᱭ ᱟᱯᱮ ᱠᱟᱱᱟ ᱩᱛᱛᱚᱨ᱾ ᱟᱯᱮ ᱴᱷᱮᱱ ᱡᱩᱫᱤ ᱦᱩᱲᱩ ᱢᱮᱱᱟᱜᱼᱟ, ᱢᱤᱞ ᱠᱷᱩᱞᱟᱹᱣ ᱥᱟᱱᱟᱭᱮᱫ ᱯᱮᱭᱟ, ᱛᱤᱱᱟᱹᱜ ᱫᱤᱱ ᱛᱮ ᱢᱤᱞ ᱠᱷᱩᱞᱟᱹᱣ ᱥᱟᱱᱟᱭᱮᱫ ᱯᱮᱭᱟ, ᱢᱟ ᱞᱟᱹᱭ ᱯᱮ᱾ ᱛᱤᱥ? ᱛᱤᱱᱟᱹᱜ ᱫᱤᱱ ᱛᱮ ᱫᱚᱨᱠᱟᱨ? ᱢᱤᱫ ᱦᱟᱯᱛᱟ, 10 ᱫᱤᱱ, ᱢᱤᱫ ᱢᱟᱹᱦᱱᱟᱹ? ᱢᱤᱞ ᱠᱷᱩᱞᱟᱹᱣ ᱠᱟᱛᱮ ᱤᱧᱤᱧ ᱮᱢᱟ ᱯᱮᱭᱟ᱾ ᱢᱟᱥᱮ, ᱚᱠᱚᱭ ᱠᱚ ᱢᱤᱞ ᱯᱮ ᱪᱟᱞᱟᱣ ᱫᱟᱲᱮᱭᱟᱜᱼᱟ? ᱟᱯᱮ 10,000 ᱠᱟᱢᱟᱣ ᱨᱮᱱᱟᱜ ᱤᱧ ᱞᱟᱹᱭ ᱟᱯᱮ ᱠᱟᱱᱟ ᱱᱤᱛᱚᱜ ᱜᱮ ᱱᱟᱜ ᱢᱟ᱾ ᱟᱨ ᱮᱲᱮ ᱫᱚ ᱵᱟᱝ ᱠᱟᱱᱟ, ᱱᱚᱣᱟ ᱯᱷᱚᱨᱢᱩᱞᱟ ᱠᱟᱱᱟ᱾ ᱟᱨ ᱱᱚᱣᱟ ᱠᱷᱚᱱ ᱢᱟᱱᱮ ᱦᱟᱱᱛᱮ ᱱᱟᱛᱮ ᱫᱚ ᱵᱟᱭ ᱦᱟᱱᱛᱮ ᱱᱟᱛᱮ᱾ ᱵᱩᱡᱷᱟᱹᱣᱮᱫ ᱯᱮᱭᱟᱹᱧ ᱱᱟᱦᱟᱜ, ᱟᱯᱮ ᱯᱮ ᱨᱟᱹᱥᱠᱟᱹᱜᱼᱟ ᱛᱟᱦᱞᱮ᱾ ᱦᱤᱢᱢᱚᱛ ᱟᱯᱮ, ᱢᱤᱞ ᱮᱠᱞᱟ ᱮᱠᱞᱟ ᱪᱟᱞᱟᱜ, ᱯᱨᱚᱛᱮᱠ ᱚᱲᱟᱜ ᱨᱮ ᱢᱤᱞ ᱯᱮ ᱠᱷᱩᱞᱟᱹᱣ ᱫᱟᱲᱮᱭᱟᱜᱼᱟ᱾ ᱦᱟᱦᱟᱲᱟᱜ ᱠᱟᱱᱟ ᱯᱮ ᱪᱮ? ᱯᱨᱚᱛᱮᱠ ᱚᱲᱟᱜ ᱨᱮ ᱢᱤᱞ᱾ ᱟᱨᱮ, ᱥᱮᱫᱟᱭ ᱫᱚ ᱢᱤᱞ ᱛᱟᱦᱮᱸ ᱠᱟᱱᱟ ᱛᱟᱵᱚᱱ ᱫᱚᱢᱮ᱾ ᱦᱮᱸ, ᱱᱟᱭ ᱴᱷᱤᱠᱟᱹ ᱧᱟᱢ ᱠᱮᱜᱼᱟ᱾ ᱰᱷᱤᱝᱠᱤ ᱦᱩᱲᱩᱝ, ᱰᱷᱤᱝᱠᱤ ᱦᱩᱲᱩᱝ ᱪᱟᱣᱞᱮ ᱫᱤᱞᱞᱤ ᱢᱩᱢᱵᱟᱭ ᱨᱮ 200-250 ᱴᱟᱠᱟ ᱪᱟᱞᱟᱜ ᱠᱟᱱᱟ, 300 ᱴᱟᱠᱟ ᱪᱟᱞᱟᱜ ᱠᱟᱱᱟ᱾ ᱦᱮᱸ ᱪᱮ? ᱤᱧ ᱜᱮ 150 ᱴᱟᱠᱟ ᱡᱩᱫᱤ ᱯᱮ ᱤᱢᱟᱹᱧᱟ ᱪᱮ, ᱟᱯᱮ ᱫᱚ ᱫᱟᱬᱟ, ᱟᱯᱮ ᱪᱟᱣᱞᱮ ᱠᱟᱛᱮ ᱠᱷᱟᱹᱞᱤ ᱠᱷᱚᱵᱚᱨ ᱟᱞᱮ ᱯᱮ ᱡᱮ ᱤᱧ ᱴᱷᱮᱱ ᱱᱩᱱᱟᱹᱜ ᱪᱟᱣᱞᱮ ᱦᱩᱭ ᱟᱠᱟᱱᱟ᱾ ᱵᱟᱥ, ᱤᱱᱟᱹᱠᱷᱟᱱ ᱡᱩᱫᱤ 150 ᱴᱟᱠᱟ ᱛᱮ ᱱᱤᱛᱚᱜ 1 ᱠᱤᱞᱳ, ᱤᱱᱟᱹᱠᱷᱟᱱ 1 ᱠᱤᱞᱳ ᱨᱮ 150 ᱴᱟᱠᱟ, 1 ᱠᱩᱭᱤᱱᱴᱟᱞ ᱨᱮ ᱛᱤᱱᱟᱹᱜ ᱦᱩᱭᱩᱜ ᱠᱟᱱᱟ? 15,000᱾ ᱤᱱᱟᱹᱠᱷᱟᱱ ᱪᱟᱥ ᱦᱚᱸ ᱛᱟᱯᱮ ᱵᱟᱹᱱᱩᱜ ᱟᱱᱟ, ᱢᱚᱱᱮ ᱠᱚᱨᱚ ᱪᱟᱥ ᱛᱟᱯᱮ ᱵᱟᱹᱱᱩᱜ ᱟᱱᱟ, ᱪᱟᱥ ᱵᱟᱹᱱᱩᱜ ᱟᱱᱟ, 3,000 ᱴᱟᱠᱟ ᱯᱩᱸᱡᱤ ᱞᱟᱜᱟᱣ ᱠᱟᱛᱮ 1.5 ᱠᱩᱭᱤᱱᱴᱟᱞ ᱮᱢ ᱦᱟᱛᱟᱣ ᱠᱮᱭᱟ, 18 ᱴᱟᱠᱟ ᱠᱟᱛᱮ ᱛᱤᱱᱟᱹᱜ ᱦᱩᱭᱩᱜ ᱠᱟᱱᱟ? 2,300 ᱴᱟᱠᱟ ᱨᱮᱱᱟᱜ ᱪᱟᱣᱞᱮ᱾ 2,300 ᱴᱟᱠᱟ ᱨᱮᱱᱟᱜ ᱪᱟᱣᱞᱮ ᱦᱮᱰᱮᱡ ᱛᱤᱠᱤ ᱨᱚᱦᱚᱲ ᱛᱮ ᱛᱤᱱᱟᱹᱜ? 300-600 ᱴᱟᱠᱟ ᱞᱟᱜᱟᱣ ᱢᱮ, 3,000 ᱴᱟᱠᱟ ᱯᱩᱸᱡᱤ ᱞᱟᱜᱟᱣ ᱮᱱᱟ᱾ 3,000, 3,000 ᱯᱩᱸᱡᱤ ᱨᱮᱱᱟᱜ 1.5 ᱠᱩᱭᱤᱱᱴᱟᱞ, ᱟᱨ 1.5 ᱠᱩᱭᱤᱱᱴᱟᱞ ᱦᱩᱲᱩ ᱨᱮᱱᱟᱜ 1 ᱠᱩᱭᱤᱱᱴᱟᱞ ᱪᱟᱣᱞᱮ ᱦᱩᱭᱩᱜᱼᱟ᱾ 1 ᱠᱩᱭᱤᱱᱴᱟᱞ ᱪᱟᱣᱞᱮ ᱨᱮᱱᱟᱜ ᱫᱟᱢ ᱛᱤᱱᱟᱹᱜ ᱦᱩᱭᱩᱜᱼᱟ? 150 ᱴᱟᱠᱟ ᱠᱟᱛᱮ 15,000᱾ 3,000 ᱮᱢ ᱜᱷᱟᱴᱟᱣ ᱠᱮᱜᱼᱟ, 12,000 ᱦᱩᱭᱱᱟ᱾ 12,000 ᱨᱮ 2,000 ᱮᱢ ᱜᱷᱟᱴᱟᱣ ᱠᱮᱜᱼᱟ, ᱢᱮᱦᱱᱚᱛ, ᱤᱱᱟᱹ ᱠᱷᱟᱱ 10,000᱾ 10,000 ᱫᱚ ᱚᱠᱟ ᱦᱚᱸ ᱵᱟᱭ ᱚᱠᱟ᱾ ᱤᱱᱟᱹ ᱠᱷᱟᱱ ᱫᱤᱱ 1 ᱠᱩᱭᱤᱱᱴᱟᱞ ᱯᱮ ᱦᱩᱲᱩᱝ ᱫᱟᱲᱮᱭᱟᱜᱼᱟ ᱥᱮᱛᱟᱜ ᱠᱷᱚᱱ? ᱟᱨᱮ, 1 ᱠᱩᱭᱤᱱᱴᱟᱞ ᱪᱤᱠᱟ ᱵᱟᱯᱮ ᱦᱩᱲᱩᱝ ᱫᱟᱲᱮᱭᱟᱜᱼᱟ? ᱡᱟᱦᱟᱸ ᱠᱚ ᱦᱩᱲᱩᱝ ᱟᱠᱟᱫ ᱞᱤᱧ ᱧᱮᱞ ᱟᱠᱟᱫ᱾ ᱟᱫᱚ ᱚᱱᱟᱜᱮ ᱢᱤᱞ ᱠᱷᱩᱞᱟᱹᱣ ᱥᱟᱱᱟᱭᱮᱫ ᱯᱮᱭᱟ ᱪᱮ ᱵᱟᱝ? ᱫᱟᱨᱮ ᱢᱟ ᱢᱮᱱᱟᱜᱼᱟ, ᱟᱹᱰᱤ ᱦᱚᱲᱟᱜ ᱫᱟᱨᱮ ᱢᱮᱱᱟᱜᱼᱟ, ᱵᱟᱝᱠᱷᱟᱱ ᱫᱟᱨᱮ ᱵᱟᱹᱱᱩᱜᱼᱟ ᱠᱷᱟᱱ ᱠᱤᱨᱤᱧ ᱯᱮ᱾ ᱟᱹᱰᱤᱜᱟᱱ ᱫᱟᱨᱮ ᱢᱮᱱᱟᱜᱼᱟ, ᱯᱚᱴᱟᱥ ᱠᱚᱧ ᱧᱮᱞ ᱟᱠᱟᱫᱼᱟ, ᱥᱚᱡᱷᱮ ᱥᱚᱡᱷᱮ ᱯᱚᱴᱟᱥ ᱫᱟᱨᱮ ᱠᱚ ᱜᱮᱫ ᱦᱚᱪᱚᱭ ᱯᱮ, ᱚᱲᱟᱜ ᱨᱮ ᱰᱷᱤᱝᱠᱤ ᱞᱟᱜᱟᱣ ᱯᱮ ᱟᱨ 10,000 ᱴᱟᱠᱟ ᱠᱟᱢᱟᱣ ᱯᱮ᱾ ᱟᱨ ᱟᱯᱮ ᱦᱚᱸ ᱠᱟᱨ ᱠᱚ, ᱥᱠᱩᱴᱤ ᱠᱚ, ᱵᱤᱭᱩᱴᱤ ᱯᱟᱨᱞᱟᱨ ᱠᱚᱯᱮ ᱦᱤᱡᱩᱜᱼᱟ᱾ ᱵᱟᱝᱟ, ᱢᱚᱡᱟᱠ ᱠᱟᱛᱷᱟ ᱫᱚ ᱵᱟᱝ ᱠᱟᱱᱟ, ᱥᱟᱹᱨᱤᱭᱟᱜ ᱞᱤᱧ ᱞᱟᱹᱭ᱾ ᱟᱨ ᱟᱯᱮ ᱯᱮ ᱠᱤᱥᱟᱹᱬ ᱞᱮᱱᱠᱷᱟᱱ, ᱛᱟᱭᱱᱚᱢ ᱟᱯᱮᱭᱤᱡ ᱢᱟᱹᱡᱷᱤ ᱡᱟᱦᱟᱸ ᱥᱮᱫ ᱮ ᱪᱟᱞᱟᱜᱼᱟ, 10,000 ᱵᱟᱯᱮ ᱮᱢᱟᱭᱟ? ᱫᱩ ᱢᱟᱹᱡᱷᱤ ᱵᱚᱱ ᱢᱤᱴᱤᱝ ᱪᱟᱞᱟᱜ, ᱦᱮᱸ? ᱯᱟᱨᱜᱟᱱᱟ ᱛᱟᱵᱚᱱ ᱪᱟᱞᱟᱜᱼᱟ ᱡᱟᱦᱟᱸ ᱥᱮᱫ, ᱥᱟᱭᱨᱮᱱ ᱣᱟᱞᱟ ᱜᱟᱹᱰᱤ ᱛᱮ ᱪᱟᱞᱟᱜᱼᱟ᱾ ᱱᱤᱛᱚᱜ ᱜᱮ ᱩᱱᱤ ᱯᱟᱨᱜᱟᱱᱟ ᱵᱚᱱ ᱢᱮᱛᱟᱭ ᱠᱟᱱᱟ, ᱵᱟᱞᱮ ᱴᱷᱤᱠᱟᱹ ᱞᱮᱭᱟ, ᱦᱮᱡ ᱮᱱᱟ᱾ ᱥᱟᱭᱨᱮᱱ ᱟᱛᱮ ᱦᱮᱡ ᱠᱚᱜ ᱠᱷᱟᱱ ᱯᱟᱨᱜᱟᱱᱟ ᱵᱟᱵᱟ, ᱯᱩᱞᱤᱥ ᱦᱚᱸ ᱚᱱᱛᱮ ᱨᱮ ᱛᱟᱺᱜᱤ ᱠᱟᱭᱟ ᱦᱩᱱᱟᱹᱝ, ᱟᱡ ᱢᱟᱲᱟᱝ ᱢᱟᱲᱟᱝ ᱛᱮ ᱦᱤᱡᱩᱜ᱾ ᱵᱤᱫᱷᱟᱭᱚᱠ ᱠᱚ, ᱢᱚᱱᱛᱨᱤ ᱠᱚ ᱢᱟᱲᱟᱝ ᱛᱮ ᱥᱟᱭᱨᱮᱱ ᱣᱟᱞᱟ ᱜᱟᱹᱰᱤ ᱪᱟᱞᱟᱜ ᱪᱮ? ᱛᱚ ᱩᱱᱠᱩ ᱥᱟᱢᱟᱝ ᱨᱮᱜᱮ ᱠᱚ ᱪᱟᱞᱟᱜᱼᱟ, ᱩᱱᱠᱩ ᱥᱟᱞᱟᱜ ᱜᱮ ᱡᱟᱦᱟᱸᱭ ᱴᱷᱮᱱ ᱯᱩᱭᱥᱟᱹ ᱢᱮᱱᱟᱜ᱾ ᱛᱤᱱᱟᱹᱜ ᱟᱞᱜᱟ ᱠᱤᱥᱟᱹᱬᱚᱜ᱾